ᱡᱚᱦᱟᱨ ᱜᱮ ᱜᱟᱛᱮ ᱠᱚ, ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱵᱷᱟᱨᱚᱛᱤᱭᱚ ᱥᱟᱱᱛᱟᱞ ᱵᱤᱫᱤᱱ ᱥᱚᱢᱟᱡᱽ ᱥᱩᱥᱟᱹᱨ ᱵᱟᱹᱭᱥᱤ ᱨᱮᱱ ᱯᱨᱮᱥᱤᱰᱮᱱᱴ ᱵᱚᱱ ᱧᱟᱢ ᱠᱟᱫᱮᱭᱟ, ᱡᱟᱦᱟᱸᱭ ᱫᱚ ᱦᱩᱭᱩᱜ ᱠᱟᱱᱟᱭ ᱢᱟᱱᱚᱛᱟᱱ ᱢᱟᱭᱠᱮᱞ ᱦᱟᱸᱥᱫᱟ ᱜᱚᱢᱠᱮ᱾ ᱟᱫᱚ ᱢᱟᱱᱚᱛᱟᱱ ᱢᱟᱭᱠᱮᱞ ᱦᱟᱸᱥᱫᱟ ᱜᱚᱢᱠᱮ, ᱦᱚᱸᱜᱼᱚᱭ ᱡᱮ ᱵᱷᱟᱨᱚᱛᱤᱭᱚ ᱥᱟᱱᱛᱟᱞ ᱵᱤᱫᱤᱱ ᱥᱚᱢᱟᱡᱽ ᱥᱩᱥᱟᱹᱨ ᱵᱟᱹᱭᱥᱤ, ᱱᱚᱣᱟ ᱨᱮᱱᱟᱜ ᱛᱷᱚᱲᱟ ᱩᱯᱨᱩᱢ ᱞᱟᱹᱭ ᱛᱟᱵᱚᱱ ᱢᱮ, ᱟᱨ ᱱᱤᱭᱟᱹ ᱨᱮᱱᱟᱜ ᱞᱚᱠᱠᱷᱚ ᱪᱮᱫ ᱠᱟᱱᱟ, ᱱᱤᱭᱟᱹ ᱜᱟᱶᱛᱟ ᱨᱮᱱᱟᱜ ᱞᱚᱠᱠᱷᱚ ᱟᱨ ᱩᱫᱽᱫᱮᱥᱥᱚ, ᱟᱨ ᱱᱤᱭᱟᱹ ᱨᱮᱱᱟᱜ ᱠᱟᱹᱢᱤ ᱦᱚᱨᱟ ᱠᱚ ᱪᱮᱫ ᱪᱮᱫ, ᱚᱱᱟ ᱠᱚ ᱱᱟᱥᱮ ᱠᱷᱟᱴᱚ ᱢᱟᱪᱷᱟᱛᱮ ᱞᱟᱹᱭ ᱟᱸᱡᱚᱢ ᱢᱟᱵᱚᱱ ᱛᱟᱵᱚᱱ ᱢᱮ᱾ ᱢᱟ ᱡᱚᱛᱚ ᱠᱚᱜᱮ ᱡᱚᱦᱟᱨ, ᱟᱨ ᱤᱧ ᱥᱮᱫ ᱠᱷᱚᱱ ᱡᱤᱭᱚᱱ ᱢᱟᱨᱟᱝ ᱵᱩᱨᱩ᱾ ᱛᱚ, ᱤᱧᱟᱹᱜ ᱧᱩᱛᱩᱢ ᱫᱚ ᱢᱟᱭᱠᱮᱞ ᱦᱟᱸᱥᱫᱟ, ᱚᱠᱟ ᱫᱚ ᱵᱷᱟᱨᱚᱛᱤᱭᱚ ᱥᱟᱱᱛᱟᱞ ᱵᱤᱫᱤᱱ ᱥᱚᱢᱟᱡᱽ ᱥᱩᱥᱟᱹᱨ ᱵᱟᱹᱭᱥᱤ ᱨᱮᱱ ᱚᱠᱟ ᱡᱤᱞᱟ ᱯᱨᱮᱥᱤᱰᱮᱱᱴ ᱩᱛᱛᱚᱨ ᱫᱤᱱᱟᱡᱽᱯᱩᱨ ᱨᱮᱱ᱾ ᱛᱚᱵᱮ ᱛᱮᱦᱮᱧ ᱱᱚᱣᱟ ᱥᱚᱝᱜᱚᱴᱷᱚᱱ ᱵᱮᱱᱟᱣ ᱦᱩᱭ ᱟᱠᱟᱱ, ᱚᱠᱟ ᱫᱚ ᱵᱷᱟᱨᱚᱛᱤᱭᱚ ᱥᱟᱱᱛᱟᱞ ᱵᱤᱫᱤᱱ ᱥᱚᱢᱟᱡᱽ ᱥᱩᱥᱟᱹᱨ ᱵᱟᱹᱭᱥᱤ᱾ ᱛᱚ ᱱᱚᱣᱟ ᱨᱮᱭᱟᱜ ᱠᱟᱹᱢᱤ ᱩᱫᱽᱫᱮᱥ ᱨᱮᱭᱟᱜ ᱫᱚ ᱠᱟᱱ ᱛᱟᱞᱮᱭᱟ, ᱢᱤᱫ ᱱᱟᱢᱵᱟᱨ, ᱚᱠᱟ ᱫᱚ ᱟᱵᱚ ᱥᱟᱱᱛᱟᱞ ᱵᱤᱫᱤᱱ ᱫᱷᱚᱨᱚᱢ ᱦᱚᱲ, ᱵᱤᱫᱤᱱ ᱦᱚᱲ᱾ ᱛᱚ ᱵᱤᱫᱤᱱ ᱠᱟᱛᱷᱟ ᱟᱭᱢᱟ ᱟᱹᱰᱤ ᱫᱤᱱ ᱠᱷᱚᱡ ᱜᱮ ᱟᱸᱡᱚᱢᱚᱜᱼᱟ, ᱟᱹᱰᱤ ᱫᱤᱱ ᱠᱷᱚᱡ ᱜᱮ ᱵᱟᱰᱟᱭ ᱠᱟᱫᱟ᱾ ᱵᱟᱹᱭ ᱵᱟᱹᱭᱛᱮ, ᱵᱟᱹᱭ ᱵᱟᱹᱭᱛᱮ ᱟᱵᱚ ᱥᱟᱱᱛᱟᱞ ᱵᱚᱭᱦᱟ ᱵᱟᱹᱭ ᱵᱟᱹᱭᱛᱮ ᱵᱤᱫᱤᱱ ᱠᱟᱛᱷᱟ ᱨᱚᱲ ᱟᱫᱚᱜ ᱠᱟᱱᱟ, ᱟᱨ ᱮᱴᱟᱜ ᱮᱴᱟᱜ ᱜᱟᱶᱛᱟ, ᱮᱴᱟᱜ ᱮᱴᱟᱜ ᱫᱷᱚᱨᱚᱢ ᱨᱮᱭᱟᱜ ᱠᱟᱛᱷᱟ ᱩᱰᱩᱠᱚᱜ ᱠᱟᱱᱟ᱾ ᱛᱚᱠᱷᱚᱱ ᱱᱚᱣᱟ ᱵᱷᱟᱨᱚᱛᱤᱭᱚ ᱥᱟᱱᱛᱟᱞ ᱵᱤᱫᱤᱱ ᱥᱚᱢᱟᱡᱽ ᱥᱩᱥᱟᱹᱨ ᱵᱟᱹᱭᱥᱤ ᱦᱩᱫᱤᱥ ᱠᱮᱫᱟ, ᱵᱟᱹᱭ ᱵᱟᱹᱭᱛᱮ ᱚᱠᱟ ᱫᱚ ᱟᱵᱚ ᱵᱤᱫᱤᱱ ᱟᱹᱛ ᱨᱮᱭᱟᱜ ᱵᱤᱫᱤᱱ ᱫᱷᱚᱨᱚᱢ ᱠᱟᱛᱷᱟ ᱢᱤᱫᱴᱟᱝ ᱨᱚᱲ ᱦᱮᱱᱟᱜᱼᱟ, ᱛᱚ ᱱᱚᱣᱟ ᱨᱚᱲ ᱥᱟᱱᱛᱟᱞᱟᱜ ᱢᱚᱪᱟ ᱠᱷᱚᱡ ᱵᱟᱹᱭ ᱵᱟᱹᱭᱛᱮ ᱟᱫᱚᱜ ᱠᱟᱱᱟ᱾ ᱚᱱᱟ ᱥᱟᱶ ᱥᱟᱶᱛᱮ ᱚᱱᱟ ᱦᱩᱫᱤᱥ ᱠᱮᱫᱟᱞᱮ, ᱛᱟᱦᱞᱮ ᱱᱚᱣᱟ ᱥᱟᱵ ᱨᱟᱠᱟᱵ ᱦᱩᱭᱩᱜᱼᱟ᱾ ᱛᱚ ᱚᱱᱟ ᱥᱟᱶ ᱥᱟᱶᱛᱮ ᱟᱨᱦᱚᱸ ᱞᱮ ᱦᱩᱫᱤᱥ ᱠᱮᱫᱟ, ᱵᱟᱹᱭ ᱵᱟᱹᱭᱛᱮ ᱥᱟᱱᱛᱟᱞᱟᱜ ᱚᱠᱟ ᱠᱤᱞᱛᱤ ᱠᱟᱞᱪᱟᱨ, ᱚᱠᱟ ᱫᱚ ᱨᱤᱛᱤ ᱨᱮᱣᱟᱡᱽ ᱦᱚᱸ ᱵᱟᱹᱭ ᱵᱟᱹᱭᱛᱮ ᱟᱫᱚᱜ ᱠᱟᱱᱟ᱾ ᱛᱚ ᱱᱚᱣᱟ ᱦᱚᱸ ᱞᱮ ᱦᱩᱫᱤᱥ ᱠᱮᱫᱟ, ᱵᱟᱹᱭ ᱵᱟᱹᱭᱛᱮ ᱥᱟᱱᱛᱟᱞ ᱵᱚᱭᱦᱟ ᱟᱵᱚᱣᱟᱜ ᱚᱠᱟ ᱫᱚ ᱟᱹᱜᱤᱞ ᱦᱟᱯᱲᱟᱢ ᱠᱚ ᱚᱠᱟ ᱠᱚ ᱢᱟᱱᱟᱣ ᱥᱟᱫᱷᱟᱣ ᱟᱹᱜᱩ ᱟᱠᱟᱫ, ᱚᱠᱟ ᱯᱩᱡᱟᱹ ᱯᱚᱨᱵᱟᱥ, ᱵᱟᱦᱟ, ᱥᱚᱨᱦᱟᱭ, ᱚᱢᱩᱠ ᱛᱚᱢᱩᱠ, ᱟᱭᱢᱟ ᱜᱚᱴᱮᱡ ᱯᱩᱡᱟᱹ ᱠᱚ ᱢᱟᱱᱟᱣ ᱟᱹᱜᱩ ᱟᱠᱟᱫ, ᱚᱱᱟ ᱵᱟᱹᱭ ᱵᱟᱹᱭᱛᱮ ᱥᱟᱱᱛᱟᱞ ᱠᱚ ᱦᱤᱲᱤᱧ ᱤᱫᱤᱭᱮᱫᱟ᱾ ᱡᱮᱭᱥᱟ ᱮᱨᱚᱜ ᱯᱩᱡᱟᱹ ᱦᱩᱭᱱᱟ, ᱦᱟᱹᱨᱭᱟᱹᱲ ᱯᱩᱡᱟᱹ ᱦᱩᱭᱱᱟ, ᱥᱟᱶᱛᱮ ᱡᱟᱱᱛᱷᱟᱲ ᱯᱩᱡᱟᱹ ᱦᱩᱭᱱᱟ, ᱚᱱᱟ ᱥᱟᱶᱛᱮ ᱟᱨᱦᱚᱸ ᱥᱚᱨᱦᱟᱭ, ᱵᱟᱦᱟ, ᱥᱟᱱᱟᱢ ᱜᱚᱴᱮᱡ ᱜᱮᱵᱚ ᱥᱟᱱᱛᱟᱞ ᱵᱚᱭᱦᱟ ᱠᱚ ᱦᱤᱲᱤᱧ ᱤᱫᱤᱭᱮᱫᱟ᱾ ᱛᱟᱦᱞᱮ ᱚᱱᱟ ᱟᱞᱮ ᱞᱮ ᱦᱩᱫᱤᱥ ᱠᱮᱫᱟ, ᱚᱱᱟ ᱥᱟᱶᱛᱮ ᱟᱨᱦᱚᱸ ᱠᱟᱹᱢᱤ ᱦᱚᱨᱟ ᱨᱮᱭᱟᱜ ᱚᱠᱟ ᱫᱚ ᱛᱤᱦᱤᱧ ᱥᱟᱱᱛᱟᱞᱟᱜ ᱚᱥᱩᱵᱤᱫᱷᱟ, ᱛᱤᱦᱤᱧ ᱟᱭᱢᱟ ᱜᱚᱴᱮᱡ ᱚᱥᱩᱵᱤᱫᱷᱟ, ᱚᱠᱟ ᱫᱚ ᱥᱟᱱᱛᱟᱞ ᱚᱞᱚᱜ ᱯᱟᱲᱦᱟᱣ ᱛᱮᱵᱚᱱ ᱛᱟᱭᱚᱢᱚᱜ ᱠᱟᱱᱟ, ᱵᱟᱹᱭ ᱵᱟᱹᱭᱛᱮ, ᱵᱟᱹᱭ ᱵᱟᱹᱭᱛᱮ ᱥᱟᱱᱛᱟᱞ ᱠᱚ ᱛᱟᱭᱚᱢ ᱪᱟᱞᱟᱜ ᱠᱟᱱᱟ᱾ ᱛᱚ ᱱᱚᱣᱟ ᱨᱮᱭᱟᱜ ᱦᱚᱸ ᱯᱚᱨᱤᱠᱚᱞᱯᱚᱱᱟ ᱪᱤᱱᱛᱟᱹ ᱵᱷᱟᱵᱽᱱᱟ ᱞᱮ ᱦᱟᱛᱟᱣ ᱠᱮᱫᱟ, ᱱᱚᱣᱟ ᱦᱚᱸ ᱥᱟᱵ ᱨᱟᱠᱟᱵ ᱤᱫᱤᱭᱟ᱾ ᱚᱱᱟ ᱥᱟᱶᱛᱮ ᱚᱠᱟ ᱫᱚ ᱥᱟᱱᱛᱟᱞᱟᱜ ᱚᱠᱟ ᱦᱟᱥᱟ ᱡᱩᱢᱤ, ᱢᱮᱱ ᱫᱷᱚᱱ ᱥᱟᱱᱛᱟᱞᱟᱜ ᱦᱟᱥᱟ ᱡᱩᱢᱤ ᱠᱟᱱᱟ᱾ ᱥᱟᱱᱛᱟᱞᱟᱜ ᱦᱟᱥᱟ ᱡᱩᱢᱤ ᱟᱫ ᱞᱮᱱᱠᱷᱟᱡ ᱵᱟᱹᱭ ᱵᱟᱹᱭᱛᱮ ᱥᱟᱱᱛᱟᱞ ᱵᱚᱭᱦᱟ ᱠᱚ ᱟᱫᱚᱜ ᱛᱟᱵᱚᱱᱟ᱾ ᱛᱟᱦᱚᱞᱮ ᱱᱚᱣᱟ ᱦᱚᱸ ᱵᱟᱹᱭ ᱵᱟᱹᱭᱛᱮ ᱱᱚᱣᱟ ᱵᱟᱧᱪᱟᱣ ᱨᱮᱭᱟᱜ ᱦᱚᱸ ᱱᱚᱣᱟ ᱠᱟᱹᱢᱤ ᱦᱚᱨᱟ ᱨᱮᱭᱟᱜ ᱦᱚᱸᱞᱮ ᱥᱟᱵ ᱨᱟᱠᱟᱵ ᱤᱫᱤ ᱠᱮᱫᱟ᱾ ᱟᱨ ᱚᱱᱟ ᱥᱟᱶᱛᱮ ᱟᱨᱦᱚᱸ ᱚᱠᱟ ᱫᱚ ᱛᱤᱦᱤᱧ ᱧᱮᱞᱚᱜ ᱠᱟᱱᱟ ᱡᱮ ᱟᱜᱟᱢᱤ ᱱᱮᱛᱟᱨ ᱫᱤᱱ ᱨᱮ ᱚᱠᱟ ᱫᱚ ᱯᱷᱮᱠ ᱥᱟᱨᱴᱤᱯᱷᱤᱠᱮᱴ ᱨᱮᱭᱟᱜ ᱦᱚᱸ ᱫᱤᱠᱩ ᱦᱚᱯᱚᱱ ᱚᱠᱟ ᱫᱚ ᱮᱴᱟᱜ ᱮᱴᱟᱜ ᱡᱟᱹᱛᱤ ᱠᱚ ᱵᱮᱱᱟᱣ ᱫᱟ, ᱨᱮᱡ ᱮᱫ ᱵᱚᱱᱟ, ᱪᱟᱹᱠᱨᱤ ᱱᱚᱠᱨᱤ ᱠᱚ ᱨᱮᱡ ᱮᱫ ᱵᱚᱱᱟ, ᱱᱚᱣᱟ ᱠᱚ ᱨᱮᱭᱟᱜ ᱦᱚᱸ ᱠᱟᱹᱢᱤ ᱦᱚᱨᱟ ᱥᱟᱵ ᱨᱟᱠᱟᱵ ᱨᱮᱭᱟᱜ ᱯᱚᱨᱤᱠᱚᱞᱯᱚᱱᱟ ᱪᱤᱱᱛᱟᱹ ᱵᱷᱟᱵᱽᱱᱟ ᱞᱮ ᱦᱟᱛᱟᱣ ᱠᱮᱫᱟ᱾ ᱛᱟᱨᱯᱚᱨᱮ ᱨᱮ ᱚᱱᱟ ᱵᱷᱤᱛᱨᱤ, ᱚᱱᱟ ᱯᱚᱨ ᱨᱮ ᱚᱠᱟ ᱫᱚ ᱛᱤᱦᱤᱧ ᱥᱟᱱᱛᱟᱞ ᱵᱷᱤᱛᱨᱤ ᱨᱮᱜᱮ ᱟᱨᱦᱚᱸ ᱢᱤᱫᱴᱟᱝ ᱦᱮᱱᱟᱜᱼᱟ ᱡᱟᱹᱛᱤ ᱨᱮᱭᱟᱜ, ᱚᱠᱟ ᱫᱚ ᱱᱮᱛᱟᱨ ᱡᱟᱭᱜᱟ ᱡᱟᱭᱜᱟ ᱛᱮ ᱧᱮᱞᱚᱜ ᱠᱟᱱᱟ, ᱚᱠᱟ ᱥᱟᱱᱛᱟᱞ ᱫᱚ ᱟᱵᱚ ᱫᱚ ᱢᱤᱫ ᱡᱟᱹᱛᱤ ᱫᱚ ᱵᱟᱵᱚᱱ ᱡᱩᱨᱤ ᱯᱟᱹᱨᱤᱜᱼᱟ᱾ ᱛᱚ ᱡᱟᱭᱜᱟ ᱡᱟᱭᱜᱟ ᱧᱮᱞᱚᱜ ᱠᱟᱱᱟ, ᱱᱚᱣᱟ ᱫᱚ ᱟᱹᱰᱤ ᱵᱟᱹᱲᱤᱡ ᱠᱟᱹᱢᱤ ᱦᱩᱭᱩᱜ ᱠᱟᱱᱟ, ᱱᱚᱣᱟ ᱦᱚᱸᱵᱚᱱ ᱥᱟᱹᱦᱤᱭᱟ᱾ ᱟᱨᱦᱚᱸ ᱮᱴᱟᱜ ᱮᱴᱟᱜ ᱟᱭᱢᱟ ᱜᱚᱴᱮᱡ ᱠᱟᱹᱢᱤ ᱦᱚᱨᱟ ᱥᱟᱵ ᱥᱟᱯᱲᱟᱣ ᱦᱩᱭᱱᱟ ᱱᱚᱣᱟ ᱵᱷᱟᱨᱚᱛᱤᱭᱚ ᱥᱟᱱᱛᱟᱞ ᱵᱤᱫᱤᱱ ᱥᱚᱢᱟᱡᱽ ᱥᱩᱥᱟᱹᱨ ᱵᱟᱹᱭᱥᱤ ᱥᱮᱫ ᱠᱷᱚᱡ᱾ ᱟᱨ ᱚᱱᱟ ᱥᱟᱶᱛᱮ ᱟᱨᱦᱚᱸ ᱟᱞᱮ ᱞᱮ ᱦᱩᱫᱤᱥ ᱠᱮᱫᱟ ᱡᱮ ᱵᱟᱹᱭ ᱵᱟᱹᱭᱛᱮ, ᱵᱟᱹᱭ ᱵᱟᱹᱭᱛᱮ ᱚᱠᱟ ᱫᱚ ᱟᱹᱛᱩ ᱟᱹᱛᱩ ᱨᱮ, ᱟᱹᱛᱩ ᱴᱚᱞᱟ ᱨᱮ ᱚᱠᱟ ᱫᱚ ᱵᱟᱹᱭ ᱵᱟᱹᱭᱛᱮ ᱢᱤᱫ ᱢᱟᱹᱡᱷᱤ ᱠᱷᱚᱡ ᱵᱟᱨ ᱢᱟᱹᱡᱷᱤ, ᱯᱮ ᱢᱟᱹᱡᱷᱤ ᱠᱚ ᱵᱮᱱᱟᱜ ᱠᱟᱱᱟ, ᱚᱱᱟ ᱦᱚᱸ ᱥᱟᱹᱦᱤ ᱨᱮᱭᱟᱜ ᱵᱮᱵᱚᱥᱛᱷᱟ ᱵᱤᱫᱤᱱ ᱥᱚᱢᱟᱡᱽ ᱥᱩᱥᱟᱹᱨ ᱵᱟᱹᱭᱥᱤ ᱡᱮᱱᱚ ᱪᱮᱫᱟᱜ ᱠᱚ ᱱᱚᱝᱠᱟᱜ ᱠᱟᱱᱟ, ᱱᱚᱣᱟ ᱨᱮᱭᱟᱜ ᱦᱚᱸ ᱠᱟᱹᱴᱤᱡ ᱵᱮᱵᱚᱥᱛᱷᱟ ᱦᱟᱛᱟᱣ ᱠᱮᱫᱟ ᱚᱱᱟ ᱨᱮᱭᱟᱜ᱾ ᱟᱨᱦᱚᱸ ᱚᱱᱟ ᱥᱟᱶᱛᱮ ᱚᱠᱟ ᱫᱚ ᱟᱵᱚᱣᱟᱜ ᱢᱟᱹᱡᱷᱤ ᱛᱷᱟᱱ, ᱡᱟᱦᱮᱨ ᱛᱷᱟᱱ, ᱯᱟᱨᱜᱟᱱᱟ ᱛᱷᱟᱱ, ᱚᱱᱟ ᱦᱚᱸ ᱵᱟᱹᱭ ᱵᱟᱹᱭᱛᱮ ᱚᱠᱟ ᱫᱚ ᱚᱠᱟᱨᱮ ᱱᱟᱦᱟᱜ ᱠᱟᱱ ᱛᱟᱵᱚᱱᱟ, ᱚᱱᱟ ᱦᱚᱸ ᱵᱟᱹᱭ ᱵᱟᱹᱭᱛᱮ ᱚᱱᱟ ᱦᱚᱸᱠᱚ ᱥᱟᱵ ᱨᱟᱠᱟᱵ ᱤᱫᱤ ᱡᱮ ᱟᱵᱚᱨᱮᱱ ᱞᱮᱠᱷᱟ ᱱᱟᱭᱠᱮ ᱜᱚᱰᱮᱛ ᱢᱮᱱᱟᱜ ᱠᱚᱣᱟ, ᱱᱩᱠᱩ ᱠᱚ ᱥᱟᱵ ᱨᱟᱠᱟᱵ ᱤᱫᱤ ᱟᱨ ᱠᱚ ᱚᱱᱟ ᱥᱟᱫᱟᱣ ᱤᱫᱤ ᱟᱨ ᱠᱚ ᱢᱟᱱᱟᱣ᱾ ᱟᱨ ᱚᱱᱟ ᱥᱟᱶᱛᱮ ᱚᱠᱟ ᱵᱤᱫᱤᱱ ᱥᱚᱢᱟᱡᱽ ᱥᱩᱥᱟᱹᱨ ᱵᱟᱹᱭᱥᱤ ᱱᱚᱣᱟᱭ ᱦᱩᱫᱤᱥ ᱠᱮᱫᱟ ᱡᱮ ᱛᱤᱦᱤᱧ ᱚᱠᱟ ᱥᱟᱱᱛᱟᱲ ᱵᱚᱭᱦᱟ ᱠᱚ, ᱜᱚᱜᱚ ᱵᱟᱵᱟ ᱠᱚ ᱵᱚᱸᱜᱟ, ᱚᱠᱟ ᱢᱟᱹᱡᱷᱤ ᱛᱷᱟᱱ ᱨᱮᱱ, ᱯᱟᱨᱜᱟᱱᱟ ᱛᱷᱟᱱ ᱨᱮᱱ, ᱮᱨᱚᱜ ᱜᱷᱩᱴᱩ ᱨᱮᱱ, ᱦᱟᱹᱨᱭᱟᱹᱲ ᱜᱷᱩᱴᱩ ᱨᱮᱱ, ᱚᱠᱟ ᱫᱚ ᱚᱱᱟ ᱥᱟᱶᱛᱮ ᱨᱮ ᱟᱨᱦᱚᱸ ᱡᱟᱱᱛᱷᱟᱲ ᱜᱷᱩᱴᱩ ᱨᱮᱱ, ᱚᱱᱟ ᱥᱟᱶᱛᱮ ᱟᱨ ᱡᱟᱦᱮᱨ ᱛᱷᱟᱱ ᱨᱮᱱ, ᱚᱱᱟ ᱥᱟᱶᱛᱮ ᱥᱚᱨᱦᱟᱭ ᱛᱷᱟᱱ ᱨᱮᱱ ᱵᱚᱸᱜᱟ ᱵᱩᱨᱩ ᱠᱚ ᱦᱤᱲᱤᱧ ᱤᱫᱤ ᱠᱮᱫ ᱠᱚᱣᱟ᱾ ᱟᱨ ᱚᱱᱟ ᱥᱟᱶᱛᱮ ᱚᱠᱟ ᱫᱚ ᱥᱟᱱᱛᱟᱞ ᱵᱚᱭᱦᱟ ᱚᱠᱟ ᱡᱟᱱᱟᱢ ᱪᱷᱟᱹᱴᱭᱟᱹᱨ ᱛᱟᱵᱚᱱ, ᱡᱟᱱᱟᱢ ᱪᱷᱟᱹᱴᱭᱟᱹᱨ ᱵᱟᱹᱭ ᱵᱟᱹᱭᱛᱮ ᱟᱫᱚᱜ ᱠᱟᱱᱟ, ᱵᱟᱝᱜᱟᱞᱤ ᱞᱮᱠᱟ ᱠᱚ ᱪᱷᱟᱹᱴᱭᱟᱹᱨᱚᱜ ᱠᱟᱱᱟ, ᱚᱱᱟ ᱦᱚᱸ ᱵᱤᱫᱤᱱ ᱥᱚᱢᱟᱡᱽ ᱥᱩᱥᱟᱹᱨ ᱵᱟᱹᱭᱥᱤ ᱥᱟᱵ ᱨᱟᱠᱟᱵ ᱠᱮᱫᱟ᱾ ᱚᱱᱟ ᱦᱚᱸᱭ ᱥᱤᱠᱷᱱᱟᱹᱛ ᱮ ᱮᱢᱟ ᱠᱚ ᱠᱟᱱᱟ᱾ ᱟᱨᱠᱤ ᱤᱛᱛᱟᱫᱤ ᱤᱛᱛᱟᱫᱤ, ᱡᱮᱴᱩᱠ ᱜᱮ ᱚᱠᱟ ᱥᱟᱱᱛᱟᱞ ᱵᱚᱭᱦᱟ ᱟᱵᱚ ᱥᱟᱱᱛᱟᱞᱟᱜ ᱥᱮ ᱚᱠᱟ ᱠᱚ ᱦᱤᱲᱤᱧ ᱥᱟᱦᱟᱨ ᱫᱟ, ᱛᱚ ᱵᱷᱟᱨᱚᱛᱤᱭᱚ ᱥᱟᱱᱛᱟᱞ ᱵᱤᱫᱤᱱ ᱥᱚᱢᱟᱡᱽ ᱥᱩᱥᱟᱹᱨ ᱵᱟᱹᱭᱥᱤ ᱱᱚᱣᱟᱭ ᱢᱮᱱ ᱠᱮᱫᱟ ᱡᱮ ᱡᱮᱱᱚ ᱩᱱᱤ ᱵᱟᱹᱲᱤᱡ ᱯᱚᱛᱷ ᱛᱮᱭ ᱪᱟᱞᱟᱜ ᱠᱟᱱᱟ, ᱡᱮᱱᱚ ᱩᱱᱤ ᱥᱩᱥᱟᱹᱨᱮᱢ ᱟᱨ ᱥᱩᱥᱟᱹᱨ ᱨᱮ ᱟᱹᱜᱩᱭᱮᱢ ᱟᱨ ᱟᱭᱟᱜ ᱰᱟᱦᱟᱨ ᱟᱡᱛᱮ ᱢᱚᱡᱽ ᱱᱟᱯᱟᱭ ᱛᱮ ᱩᱫᱩᱜ ᱟᱭ ᱢᱮ᱾ ᱱᱚᱜᱼᱚ ᱱᱚᱝᱠᱟ ᱠᱟᱹᱢᱤ ᱦᱚᱨᱟ ᱟᱭᱢᱟ ᱜᱚᱴᱮᱡ ᱥᱟᱵ ᱨᱟᱠᱟᱵ ᱦᱩᱭ ᱠᱟᱱᱟ᱾ ᱢᱟᱭᱠᱮᱞ ᱜᱚᱢᱠᱮ, ᱦᱮᱸ᱾ ᱵᱤᱫᱤᱱ ᱥᱚᱢᱟᱡᱽ ᱥᱩᱥᱟᱹᱨ ᱵᱟᱹᱭᱥᱤ ᱛᱤᱱᱟᱹᱜ ᱥᱟᱞ ᱨᱮᱯᱮ ᱵᱮᱨᱮᱫ ᱨᱟᱠᱟᱵ ᱠᱮᱫᱟ? ᱚᱠᱟ ᱫᱚ ᱱᱚᱣᱟ ᱵᱷᱟᱨᱚᱛᱤᱭᱚ ᱥᱟᱱᱛᱟᱞ ᱵᱤᱫᱤᱱ ᱥᱚᱢᱟᱡᱽ ᱥᱩᱥᱟᱹᱨ ᱵᱟᱹᱭᱥᱤ, ᱱᱚᱣᱟ ᱥᱚᱝᱜᱚᱴᱷᱚᱱ ᱵᱮᱱᱟᱣ ᱫᱚ ᱦᱩᱭ ᱠᱟᱱᱟ ᱚᱠᱟ ᱫᱚ ᱡᱷᱟᱲᱠᱷᱚᱸᱰ ᱫᱤᱥᱚᱢ, ᱚᱠᱟ ᱫᱚᱠᱚ ᱢᱮᱛᱟᱜ ᱠᱟᱱ ᱡᱷᱟᱲᱠᱷᱚᱸᱰ ᱫᱤᱥᱚᱢ, ᱡᱷᱟᱲᱠᱷᱚᱸᱰ ᱫᱤᱥᱚᱢ ᱨᱮᱫᱚ ᱚᱱᱟ ᱫᱚ ᱵᱮᱱᱟᱣ ᱦᱩᱭ ᱠᱟᱱᱟ ᱡᱷᱟᱲᱠᱷᱚᱸᱰ ᱫᱤᱥᱚᱢ ᱨᱮᱫᱚ 2010 ᱨᱮ, ᱟᱨ ᱚᱠᱟ ᱫᱚ ᱩᱛᱛᱚᱨ ᱫᱤᱱᱟᱡᱽᱯᱩᱨ ᱨᱮᱫᱚ ᱵᱮᱱᱟᱣ ᱦᱩᱭ ᱠᱟᱱᱟ 2008 ᱨᱮ ᱵᱮᱱᱟᱣ ᱦᱩᱭ ᱠᱟᱱᱟ᱾ ᱛᱟᱨ ᱢᱟᱱᱮ ᱱᱚᱰᱮ ᱵᱩᱡᱷᱟᱹᱜ ᱠᱟᱱᱟ, ᱱᱚᱰᱮ ᱫᱚ ᱟᱯᱮ ᱴᱷᱮᱡ ᱫᱚ ᱞᱟᱦᱟ ᱜᱮᱭᱟ᱾ ᱚᱱᱟ ᱫᱚ ᱵᱟᱪᱚᱞᱮ ᱢᱮᱱ ᱫᱟᱲᱮᱭᱟᱜ ᱠᱟᱱᱟ ᱡᱮ ᱞᱟᱦᱟ ᱟᱞᱮ ᱥᱮᱞᱮ ᱛᱟᱭᱚᱢᱟ᱾ ᱚᱠᱟ ᱫᱚ ᱚᱠᱟ ᱚᱠᱟ ᱥᱚᱝᱜᱚᱴᱷᱚᱱ ᱵᱮᱱᱟᱣ ᱦᱩᱭ ᱠᱟᱱ, ᱚᱱᱟ ᱫᱚ 12 ᱨᱮ ᱱᱚᱰᱮ ᱫᱚ᱾ ᱱᱤᱛᱚᱜ ᱦᱟᱹᱵᱤᱡ ᱛᱮ ᱛᱤᱱᱟᱹᱜ ᱜᱟᱱ ᱮᱠᱴᱤᱵᱷ ᱠᱚᱨᱢᱤ ᱟᱨ ᱥᱮ ᱥᱚᱫᱚᱥᱥᱚ ᱥᱚᱝᱠᱷᱟ ᱛᱤᱱᱟᱹᱜ ᱜᱟᱱ ᱦᱮᱱᱟᱜ ᱠᱚ ᱛᱟᱯᱮᱭᱟ? ᱮᱠᱴᱤᱵᱷ ᱠᱚᱢᱤᱴᱤ ᱫᱚ ᱢᱚᱴᱟᱢᱩᱴᱤ ᱵᱟᱝ ᱨᱮᱦᱚᱸ 20-25 ᱡᱚᱱ ᱜᱟᱱ ᱦᱮᱱᱟᱜ ᱞᱮᱭᱟ, ᱟᱨ ᱥᱚᱫᱚᱥᱥᱚ ᱫᱚ ᱟᱭᱢᱟ ᱦᱮᱱᱟᱜ ᱞᱮᱭᱟ᱾ ᱟᱨ ᱚᱠᱟ ᱠᱚᱨᱮ ᱱᱤᱭᱟᱹ ᱨᱮᱱᱟᱜ ᱥᱚᱝᱜᱚᱴᱷᱚᱱ ᱦᱮᱱᱟᱜ ᱛᱟᱯᱮᱭᱟ ᱥᱮ ᱚᱠᱟ ᱠᱚ ᱡᱮᱞᱟ ᱨᱮ ᱱᱤᱭᱟᱹ ᱨᱮᱱᱟᱜ ᱵᱨᱟᱧᱪ ᱯᱮ ᱵᱮᱱᱟᱣ ᱟᱠᱟᱫᱟ ᱥᱮ ᱯᱮ ᱛᱮᱭᱟᱨ ᱨᱟᱠᱟᱵ ᱟᱠᱟᱫᱟ? ᱟᱞᱮ ᱫᱚ ᱢᱟᱞᱫᱟ ᱨᱮ ᱦᱮᱱᱟᱜ ᱠᱚᱣᱟ, ᱢᱟᱞᱫᱟ ᱦᱮᱱᱟᱜ ᱛᱟᱞᱮᱭᱟ, ᱟᱨ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ ᱦᱚᱸ᱾ ᱟᱵᱚ ᱵᱟᱝᱞᱟ ᱫᱚ ᱚᱠᱟ ᱵᱮᱝᱜᱚᱞ ᱨᱮᱫᱚ ᱯᱮᱭᱟ ᱜᱮ᱾ ᱱᱤᱭᱟᱹ ᱜᱟᱶᱛᱟ ᱨᱮᱫᱚ ᱚᱠᱚᱭ ᱠᱚᱠᱚ ᱥᱮᱞᱮᱫ ᱫᱟᱲᱮᱭᱟᱜᱼᱟ ᱥᱮ ᱚᱠᱟ ᱞᱮᱠᱟᱱ ᱦᱚᱲ ᱠᱚ ᱥᱮᱞᱮᱫ ᱫᱟᱲᱮᱭᱟᱜᱼᱟ ᱱᱤᱭᱟᱹ ᱟᱯᱮᱭᱟᱜ ᱜᱟᱶᱛᱟ ᱨᱮ? ᱱᱚᱣᱟ ᱨᱮᱫᱚ ᱱᱚᱝᱠᱟ ᱫᱚ ᱵᱟᱝ ᱠᱟᱱᱟ ᱡᱮ ᱦᱟᱹᱱᱤ ᱥᱮᱞᱮᱫᱚᱜ, ᱱᱩᱭᱮ ᱥᱮᱞᱮᱫ ᱫᱟᱲᱮᱭᱟᱜ, ᱦᱟᱹᱱᱤ ᱥᱮᱞᱮᱫ ᱫᱟᱲᱮᱭᱟᱜ ᱥᱮ ᱱᱩᱭ ᱵᱟᱭ ᱥᱮᱞᱮᱫ ᱫᱟᱲᱮᱭᱟᱜ, ᱚᱱᱠᱟᱱ ᱠᱟᱛᱷᱟ ᱵᱟᱝ ᱠᱟᱱᱟ᱾ ᱱᱚᱣᱟ ᱨᱮᱫᱚ ᱥᱟᱱᱛᱟᱞ, ᱚᱠᱟ ᱫᱚ 12ᱴᱤ ᱯᱟᱹᱨᱤᱥ ᱦᱮᱱᱟᱜ ᱵᱚᱱᱟ, ᱚᱠᱟ 12ᱴᱤ ᱯᱟᱹᱨᱤᱥ ᱦᱮᱱᱟᱜ ᱵᱚᱱᱟ ᱥᱟᱱᱛᱟᱞ, 12ᱴᱤ ᱯᱟᱹᱨᱤᱥ ᱜᱮᱠᱚ ᱥᱮᱞᱮᱫ ᱫᱟᱲᱮᱭᱟᱜᱼᱟ᱾ ᱛᱟᱦᱞᱮ 12ᱴᱤ ᱯᱟᱹᱨᱤᱥ ᱜᱮ ᱡᱩᱫᱤ ᱠᱚ ᱥᱮᱞᱮᱫ ᱫᱟᱲᱮᱭᱟᱜᱼᱟ, ᱛᱟᱦᱞᱮ ᱡᱟᱦᱟᱸᱭ ᱠᱚ ᱦᱟᱸᱜ ᱠᱚ ᱤᱥᱟᱹᱭ ᱠᱟᱱ ᱛᱟᱵᱚᱱᱟ ᱥᱮ ᱠᱚ ᱠᱷᱨᱤᱥᱴᱟᱱ ᱠᱟᱱ ᱛᱟᱵᱚᱱᱟ, ᱟᱨ ᱡᱟᱦᱟᱸᱭ ᱠᱚᱫᱚ ᱦᱚᱭᱛᱳ ᱢᱤᱫ ᱵᱟᱨ ᱦᱮᱱᱟᱜ ᱠᱚᱣᱟ ᱢᱩᱥᱞᱟᱹ ᱫᱷᱚᱨᱚᱢ ᱦᱚᱸᱠᱚ ᱜᱨᱚᱦᱚᱱ ᱠᱟᱫᱟ, ᱡᱟᱦᱟᱸᱭ ᱠᱚᱫᱚ ᱟᱵᱟᱨ ᱦᱤᱱᱫᱩ ᱫᱷᱚᱨᱚᱢ ᱥᱮᱫ ᱦᱚᱸᱠᱚ ᱪᱟᱞᱟᱣ ᱟᱠᱟᱱ ᱛᱟᱵᱚᱱᱟ, ᱡᱮᱢᱚᱱ ᱠᱚ ᱵᱟᱯᱞᱟ ᱟᱠᱟᱱ ᱫᱚ, ᱵᱟᱯᱞᱟ ᱠᱷᱮᱛᱨᱮ ᱵᱤᱵᱟᱦᱤᱠ ᱥᱩᱛᱨᱚ, ᱚᱱᱟ ᱠᱷᱮᱛᱨᱮ ᱠᱚ ᱦᱤᱱᱫᱩ ᱦᱚᱸᱠᱚ ᱦᱤᱱᱫᱩ ᱟᱠᱟᱱ ᱛᱟᱵᱚᱱᱟ᱾ ᱛᱟᱦᱞᱮ ᱩᱱᱠᱩ ᱦᱚᱸ ᱠᱤ ᱱᱤᱭᱟᱹ ᱟᱯᱮᱭᱟᱜ ᱱᱤᱭᱟᱹ ᱜᱟᱶᱛᱟ ᱱᱤᱭᱟᱹ ᱨᱮᱠᱚ ᱥᱮᱞᱮᱫ ᱫᱟᱲᱮᱭᱟᱜᱼᱟ ᱥᱮᱠᱚ ᱡᱚᱯᱲᱟᱣ ᱫᱟᱲᱮᱭᱟᱜᱼᱟ ᱱᱤᱭᱟᱹ ᱜᱟᱶᱛᱟ ᱥᱟᱛᱮ? ᱟᱫᱚ ᱱᱚᱣᱟ ᱫᱚ ᱩᱱᱠᱩ ᱥᱮᱞᱮᱫ ᱨᱮᱭᱟᱜ ᱡᱟᱛᱚ ᱢᱤᱫ 12ᱴᱤ ᱯᱟᱹᱨᱤᱥ ᱵᱷᱤᱛᱤᱨ ᱨᱮᱜᱮ ᱠᱚ ᱯᱟᱲᱟᱜ ᱠᱟᱱᱟ᱾ ᱛᱚ 12ᱴᱤ ᱯᱟᱹᱨᱤᱥ ᱨᱮᱜᱮ ᱠᱚ ᱯᱟᱲᱟᱜ ᱠᱟᱱ ᱠᱷᱟᱡ, ᱡᱚᱵ ᱛᱚᱠ ᱩᱱᱠᱩ ᱤᱥᱟᱹᱭ ᱠᱚ ᱛᱟᱦᱮᱱᱟ, ᱠᱤᱝᱵᱟ ᱟᱨᱦᱚᱸ ᱮᱴᱟᱜ ᱮᱴᱟᱜ ᱜᱟᱶᱛᱟ ᱨᱮ ᱠᱚ ᱛᱟᱦᱮᱱᱟ, ᱦᱤᱱᱫᱩ ᱨᱮ ᱦᱮᱱᱟᱜ ᱠᱚᱣᱟ, ᱢᱩᱥᱞᱤᱢ ᱨᱮ ᱦᱮᱱᱟᱜ ᱠᱚᱣᱟ, ᱮᱴᱟᱜ ᱮᱴᱟᱜ ᱜᱟᱶᱛᱟ ᱨᱮ ᱡᱚᱠᱷᱚᱱ ᱩᱱᱠᱩ ᱥᱮᱞᱮᱫ ᱠᱚ ᱛᱟᱦᱮᱱᱟ, ᱛᱤᱱᱟᱹᱜ ᱫᱷᱟᱹᱵᱤᱡ ᱥᱮᱞᱮᱫ ᱠᱚ ᱛᱟᱦᱮᱱᱟ, ᱤᱱᱟᱹᱜ ᱫᱷᱟᱹᱵᱤᱡ ᱫᱚ ᱟᱨ ᱵᱷᱟᱨᱚᱛᱤᱭᱚ ᱥᱟᱱᱛᱟᱞ ᱵᱤᱫᱤᱱ ᱥᱚᱢᱟᱡᱽ ᱥᱩᱥᱟᱹᱨ ᱵᱟᱹᱭᱥᱤ ᱚᱠᱟ ᱫᱚ ᱵᱤᱫᱤᱱ ᱫᱷᱚᱨᱚᱢ ᱨᱮᱫᱚ ᱩᱱᱠᱩ ᱫᱚ ᱥᱮᱞᱮᱫ ᱫᱚ ᱵᱟᱞᱮ ᱫᱚᱦᱚ ᱫᱟᱲᱮᱭᱟᱠᱚᱣᱟ᱾ ᱟᱪᱪᱷᱟ ᱜᱚᱢᱠᱮ, ᱫᱟᱨᱟᱭ ᱠᱟᱱ ᱫᱤᱱ ᱨᱮ ᱡᱟᱦᱟᱱᱟᱜ ᱠᱟᱹᱢᱤ ᱦᱚᱨᱟ ᱯᱮ ᱥᱟᱵ ᱟᱠᱟᱫ ᱠᱷᱟᱡ, ᱥᱮ ᱡᱟᱦᱟᱱᱟᱜ ᱠᱟᱹᱢᱤ ᱦᱚᱨᱟ ᱥᱟᱵ ᱨᱮᱱᱟᱜ ᱯᱮ ᱨᱤᱠᱟᱹ ᱯᱮ ᱦᱟᱛᱟᱣ ᱠᱟᱫᱟ, ᱥᱮ ᱚᱱᱠᱟᱱᱟᱜ ᱠᱩᱨᱩᱢᱩᱴᱩ ᱯᱮ ᱦᱟᱛᱟᱣ ᱠᱟᱫᱟ ᱡᱮ ᱱᱚᱝᱠᱟᱱᱟᱜ ᱢᱤᱫᱴᱮᱡ ᱠᱟᱹᱢᱤ ᱦᱚᱨᱟ ᱞᱮ ᱥᱟᱵ ᱮᱫᱟ, ᱡᱩᱫᱤ ᱚᱱᱠᱟᱱᱟᱜ ᱡᱩᱫᱤ ᱠᱟᱹᱢᱤ ᱦᱚᱨᱟ ᱯᱮ ᱥᱟᱵ ᱠᱟᱜ ᱠᱷᱟᱡ, ᱛᱟᱦᱚᱞᱮ ᱚᱱᱟ ᱠᱟᱹᱢᱤ ᱦᱚᱨᱟ ᱫᱚ ᱪᱮᱫ ᱠᱟᱱᱟ ᱟᱨ ᱛᱤᱥ ᱠᱷᱚᱡ ᱯᱮ ᱤᱢᱯᱞᱤᱢᱮᱱᱴᱟ, ᱚᱱᱟ ᱡᱩᱫᱤ ᱛᱷᱚᱲᱟᱢ ᱞᱟᱹᱭ ᱠᱮᱭᱟ᱾ ᱦᱮᱸ, ᱟᱜᱟᱢᱤ ᱫᱤᱱ ᱨᱮᱭᱟᱜ ᱯᱩᱨᱟᱹ ᱢᱤᱫᱴᱟᱝ ᱠᱟᱹᱢᱤ ᱦᱚᱨᱟ ᱥᱟᱵ ᱨᱮᱭᱟᱜ ᱱᱤᱭᱟᱹ ᱯᱚᱨᱤᱠᱚᱞᱯᱚᱱᱟ ᱪᱤᱱᱛᱟᱹ ᱦᱮᱱᱟᱜ ᱛᱟᱞᱮᱭᱟ, ᱟᱹᱰᱤ ᱪᱤᱱᱛᱟᱹ ᱜᱮᱞᱮ ᱢᱮᱱᱫᱟ, ᱵᱷᱟᱵᱽᱱᱟᱜ ᱠᱟᱱᱟᱞᱮ᱾ ᱪᱮᱫᱟᱜ ᱠᱤ ᱟᱞᱮ ᱚᱠᱟ ᱫᱚ ᱛᱤᱦᱤᱧ ᱱᱚᱣᱟᱧ ᱢᱮᱱᱟ ᱡᱮ ᱚᱠᱟ ᱫᱚ ᱛᱤᱦᱤᱧ ᱥᱟᱨᱱᱟ ᱫᱷᱚᱨᱚᱢ ᱠᱚᱞᱚᱝᱠᱚ ᱞᱟᱹᱜᱤᱫ ᱥᱟᱱᱛᱟᱲ ᱵᱚᱭᱦᱟ ᱠᱚ ᱞᱟᱹᱲᱦᱟᱹᱭ ᱠᱟᱱ ᱛᱟᱵᱚᱱᱟ, ᱚᱠᱟ ᱫᱚ ᱥᱟᱹᱨᱤ ᱫᱷᱚᱨᱚᱢ ᱞᱟᱹᱲᱦᱟᱹᱭ ᱧᱟᱢᱚᱜ ᱞᱟᱹᱜᱤᱫ ᱛᱮ ᱥᱟᱱᱛᱟᱲ ᱵᱚᱭᱦᱟ ᱠᱚ ᱞᱟᱹᱲᱦᱟᱹᱭ ᱠᱟᱱ ᱛᱟᱵᱚᱱᱟ᱾ ᱚᱱᱟ ᱥᱟᱶᱛᱮ ᱟᱞᱮ ᱦᱚᱸᱞᱮ ᱢᱮᱱᱫᱟ ᱚᱠᱟ ᱫᱚ ᱵᱤᱫᱤᱱ, ᱚᱠᱟ ᱠᱟᱛᱷᱟ ᱠᱟᱱᱟ ᱵᱤᱫᱤᱱ, ᱵᱤᱫᱤᱱ ᱫᱷᱚᱨᱚᱢ ᱞᱟᱹᱜᱤᱫ ᱛᱮ ᱡᱮᱱᱚ ᱟᱞᱮ ᱦᱚᱸ ᱞᱟᱹᱲᱦᱟᱹᱭ ᱨᱮᱭᱟᱜ ᱥᱟᱵ ᱥᱟᱯᱲᱟᱣ ᱞᱮ ᱱᱚᱣᱟ ᱞᱮ ᱪᱤᱱᱛᱟᱹ ᱵᱷᱟᱵᱽᱱᱟᱭᱮᱫᱟ, ᱡᱮᱱᱚ ᱟᱜᱟᱢᱤ ᱫᱤᱱ ᱨᱮ ᱟᱞᱮ ᱦᱚᱸ ᱱᱚᱣᱟ ᱞᱮ ᱞᱟᱹᱲᱦᱟᱹᱭ ᱞᱮ ᱠᱟᱹᱢᱤ ᱦᱚᱨᱟ ᱞᱮ ᱞᱟᱦᱟ ᱫᱟᱲᱮᱜ᱾ ᱜᱚᱢᱠᱮ, ᱡᱚᱠᱷᱚᱱ ᱟᱯᱮ ᱱᱤᱭᱟᱹ ᱜᱟᱶᱛᱟ ᱯᱮ ᱵᱮᱨᱮᱫ ᱠᱮᱫᱟ, ᱛᱚᱠᱷᱚᱱ ᱵᱷᱟᱨᱚᱛᱤᱭᱚ ᱥᱟᱱᱛᱟᱞ ᱵᱤᱫᱤᱱ ᱥᱚᱢᱟᱡᱽ ᱥᱩᱥᱟᱹᱨ ᱵᱟᱹᱭᱥᱤ, ᱱᱚᱜᱼᱚᱭ ᱡᱮ ᱥᱟᱱᱛᱟᱞ ᱵᱤᱫᱤᱱ ᱥᱚᱢᱟᱡᱽ, ᱱᱚᱜᱼᱚᱭ ᱵᱤᱫᱤᱱ ᱠᱟᱛᱷᱟ ᱯᱮ ᱱᱚᱰᱮ ᱯᱮ ᱣᱟᱨᱰ ᱯᱮ ᱵᱮᱵᱚᱦᱟᱨ ᱠᱟᱫᱟ, ᱱᱤᱭᱟᱹ ᱵᱤᱫᱤᱱ ᱥᱚᱵᱫᱚ ᱫᱚ ᱪᱮᱫᱟᱜ ᱯᱮ ᱵᱮᱵᱚᱦᱟᱨ ᱠᱮᱫᱟ, ᱥᱮ ᱱᱤᱭᱟᱹ ᱫᱚ ᱚᱠᱟ ᱠᱷᱚᱡ ᱯᱮ ᱧᱟᱢ ᱠᱮᱫᱟ? ᱪᱮᱫ ᱠᱷᱟᱹᱛᱤᱨ ᱛᱮ ᱱᱤᱭᱟᱹ ᱵᱤᱫᱤᱱ ᱥᱚᱢᱟᱡᱽ ᱫᱚᱯᱮ ᱱᱚᱰᱮ ᱫᱚᱯᱮ ᱚᱞ ᱠᱮᱫᱟ ᱟᱯᱮ ᱜᱟᱶᱛᱟ ᱨᱮᱱᱟᱜ ᱧᱩᱛᱩᱢ? ᱵᱤᱫᱤᱱ ᱫᱚ ᱟᱹᱰᱤ ᱫᱤᱱ ᱠᱷᱚᱡ ᱜᱮ, ᱵᱤᱫᱤᱱ ᱠᱟᱛᱷᱟ ᱱᱚᱣᱟ ᱪᱮᱫᱟᱜ ᱠᱤ ᱛᱤᱱᱟᱹᱜ ᱥᱟᱞ ᱠᱟᱱᱟ ᱵᱚᱱ, ᱛᱚ ᱵᱤᱫᱤᱱ ᱫᱷᱚᱨᱚᱢᱟᱱ ᱦᱚᱲ ᱠᱟᱱᱟ ᱵᱚᱱ, ᱵᱤᱫᱤᱱ᱾ ᱟᱫᱚ ᱵᱤᱫᱤᱱ ᱫᱷᱚᱨᱚᱢᱟᱱ ᱦᱚᱲ ᱚᱠᱟ ᱫᱚ ᱥᱟᱱᱛᱟᱞ ᱠᱟᱱᱟ ᱵᱚᱱ, ᱟᱫᱚ ᱵᱤᱫᱤᱱ ᱫᱷᱚᱨᱚᱢᱟᱱ ᱦᱚᱲ, ᱚᱱᱟ ᱥᱟᱶᱛᱮ ᱟᱞᱮ ᱞᱮ ᱦᱩᱫᱤᱥ ᱠᱮᱫᱟ ᱟᱵᱚ ᱢᱟ ᱵᱤᱫᱤᱱ ᱫᱷᱚᱨᱚᱢ ᱦᱚᱲ ᱠᱟᱱᱟ ᱵᱚᱱ, ᱛᱚ ᱵᱤᱫᱤᱱ ᱫᱷᱚᱨᱚᱢ ᱦᱚᱲ ᱠᱟᱱ ᱠᱷᱟᱡ ᱵᱚᱱ, ᱛᱟᱦᱚᱞᱮ ᱟᱵᱚ ᱠᱟᱹᱢᱤ ᱦᱚᱨᱟ ᱱᱚᱣᱟ ᱵᱤᱫᱤᱱ ᱫᱷᱚᱨᱚᱢ ᱨᱮᱭᱟᱜ ᱪᱮᱠᱟ ᱞᱮᱠᱟ ᱛᱮᱵᱚᱱ ᱞᱟᱦᱟᱭᱟ? ᱟᱫᱚᱞᱮ ᱦᱩᱫᱤᱥ ᱠᱮᱫᱟ, ᱛᱟᱦᱚᱞᱮ ᱢᱤᱫᱴᱟᱝ ᱱᱚᱣᱟ ᱨᱮ ᱟᱨ ᱢᱤᱫᱴᱟᱝ ᱟᱵᱚ ᱫᱷᱚᱨᱚᱢ ᱢᱟ ᱟᱵᱚᱣᱟᱜ ᱠᱟᱱ, ᱥᱟᱱᱛᱟᱞ ᱵᱚᱭᱦᱟᱣᱟᱜ ᱠᱟᱱ, ᱟᱫᱚ ᱚᱱᱟ ᱫᱷᱚᱨᱚᱢ ᱵᱚᱱ ᱥᱩᱥᱟᱹᱨᱟ᱾ ᱟᱫᱚ ᱚᱱᱟ ᱫᱚ, ᱚᱱᱟᱛᱮ ᱱᱚᱝᱠᱟ ᱞᱮ ᱧᱩᱛᱩᱢ ᱠᱮᱫᱟ ᱟᱞᱮ ᱫᱚ ᱵᱤᱫᱤᱱ, ᱵᱷᱟᱨᱚᱛᱤᱭᱚ ᱥᱟᱱᱛᱟᱞ ᱵᱤᱫᱤᱱ ᱥᱚᱢᱟᱡᱽ ᱥᱩᱥᱟᱹᱨ ᱵᱟᱹᱭᱥᱤ᱾ ᱜᱚᱢᱠᱮ, ᱢᱤᱫ ᱵᱟᱨ ᱦᱚᱲᱟᱜ ᱠᱟᱛᱷᱟ ᱞᱮᱠᱟᱛᱮ, ᱡᱮᱢᱚᱱ ᱡᱟᱦᱟᱸᱭ ᱠᱚ ᱟᱵᱚ ᱥᱟᱱᱛᱟᱲ ᱱᱤᱭᱮ ᱠᱚ ᱜᱚᱵᱮᱥᱚᱱᱟᱭᱮᱫ ᱛᱟᱵᱚᱱᱟ ᱥᱮ ᱚᱱᱟ ᱱᱤᱭᱮ ᱠᱚ ᱚᱞᱚᱜ ᱯᱟᱲᱦᱟᱜ ᱠᱟᱱ ᱛᱟᱵᱚᱱᱟ ᱥᱮ ᱚᱱᱟ ᱱᱤᱭᱮ ᱠᱚ ᱠᱷᱚᱸᱫᱽᱨᱚᱝ ᱮᱫ ᱛᱟᱵᱚᱱᱟ, ᱩᱱᱠᱩᱣᱟᱜ ᱞᱟᱹᱭ ᱞᱮᱠᱟᱛᱮ, ᱱᱤᱭᱟᱹ ᱫᱚ ᱦᱟᱸᱜ ᱵᱤᱫᱤᱱ ᱣᱟᱨᱰ ᱫᱚ ᱦᱟᱸᱜ ᱟᱵᱚ ᱥᱟᱱᱛᱟᱲ ᱠᱚᱣᱟᱜ ᱫᱚ ᱵᱟᱝ ᱠᱟᱱᱟ᱾ ᱱᱤᱭᱟᱹ ᱫᱚ ᱦᱟᱸᱜ ᱯᱟᱹᱦᱤᱞ ᱡᱚᱠᱷᱚᱱ ᱟᱵᱚ ᱫᱤᱥᱚᱢ ᱨᱮ ᱠᱷᱨᱤᱥᱴᱟᱱ ᱫᱷᱚᱨᱢᱚ ᱯᱨᱚᱪᱟᱨ ᱞᱟᱹᱜᱤᱫ ᱠᱚ ᱦᱮᱡ ᱮᱱᱟ ᱩᱱᱠᱩ ᱠᱷᱨᱤᱥᱴᱟᱱ ᱠᱚ, ᱩᱱᱠᱩ ᱟᱵᱚᱨᱮᱱ ᱦᱚᱲ ᱡᱚᱠᱷᱚᱱ ᱠᱚ ᱠᱷᱨᱤᱥᱴᱟᱱ ᱠᱮᱫ ᱠᱚᱣᱟ, ᱟᱫᱚ ᱩᱱᱠᱩ ᱟᱵᱚᱨᱮᱱ ᱡᱟᱦᱟᱸᱭ ᱠᱷᱨᱤᱥᱴᱟᱱ ᱮᱱ ᱠᱚ ᱦᱚᱲ, ᱩᱱᱠᱩ ᱜᱮ ᱟᱵᱚ ᱵᱮᱜᱚᱨ ᱠᱷᱨᱤᱥᱴᱟᱱ ᱠᱚ ᱩᱫᱽᱫᱮᱥᱥᱚ ᱠᱟᱛᱮ ᱱᱤᱭᱟᱹ ᱥᱚᱵᱫᱚ ᱫᱚᱠᱚ ᱯᱨᱚᱭᱳᱜᱽ ᱞᱮᱫᱟ ᱥᱮ ᱯᱨᱚᱛᱷᱚᱢ ᱠᱚ ᱵᱮᱵᱚᱦᱟᱨ ᱞᱮᱫᱟ᱾ ᱟᱵᱚ ᱡᱮ ᱵᱮᱫᱷᱚᱨᱢᱤ ᱥᱮ ᱟᱵᱚᱣᱟᱜ ᱫᱚ, ᱟᱵᱚ ᱵᱟᱵᱚᱱ ᱫᱷᱚᱨᱚᱢ ᱠᱟᱱᱟ ᱥᱮ ᱚᱱᱟ ᱠᱷᱨᱤᱥᱴᱟᱱ ᱨᱮ ᱵᱟᱵᱚᱱ ᱪᱟᱞᱟᱣ ᱠᱟᱱᱟ, ᱟᱫᱚ ᱟᱵᱚ ᱩᱫᱽᱫᱮᱥᱥᱚ ᱠᱟᱛᱮ ᱱᱤᱭᱟᱹ ᱵᱤᱫᱤᱱ ᱣᱟᱨᱰ ᱫᱚᱠᱚ ᱵᱮᱵᱚᱦᱟᱨ ᱞᱮᱫᱟ ᱥᱮ ᱵᱤᱫᱤᱱ ᱫᱷᱚᱨᱚᱢ ᱫᱚᱠᱚ ᱪᱷᱟᱹᱴᱭᱟᱹᱨ ᱞᱮᱫ ᱵᱚᱱᱟ᱾ ᱟᱨ ᱟᱵᱟᱨ ᱟᱭᱢᱟ ᱦᱚᱲᱟᱜ ᱞᱟᱹᱭ ᱞᱮᱠᱟᱛᱮ ᱱᱤᱭᱟᱹ ᱥᱚᱵᱫᱚ ᱫᱚ ᱟᱵᱚ ᱱᱤᱭᱟᱹ ᱨᱮᱱᱟᱜ ᱢᱟᱱᱮ ᱫᱚ ᱩᱰᱩᱝᱚᱜᱼᱟ ᱡᱮ ᱱᱤᱭᱟᱹ ᱫᱚ ᱚᱫᱷᱚᱨᱢᱤ ᱥᱮ ᱵᱤᱫᱷᱚᱨᱢᱤ, ᱚᱱᱠᱟᱱᱟᱜ ᱢᱤᱫᱴᱮᱱ, ᱥᱮ ᱢᱟᱱᱮ ᱢᱤᱫᱴᱮᱱ ᱵᱟᱹᱲᱤᱡ ᱫᱷᱚᱨᱢᱤ ᱦᱚᱲ, ᱚᱱᱮ ᱚᱱᱠᱟ ᱢᱮᱱ ᱠᱟᱛᱮ ᱠᱚ ᱪᱷᱟᱹᱴᱭᱟᱹᱨ, ᱚᱱᱮ ᱚᱱᱠᱟ ᱢᱤᱱᱤᱝ ᱩᱰᱩᱝᱚᱜ ᱠᱟᱱᱟ ᱟᱨᱠᱤ᱾ ᱡᱟᱦᱟᱸᱭ ᱠᱚᱠᱚ ᱞᱟᱹᱭᱮᱫ ᱛᱟᱵᱚᱱᱟ ᱱᱤᱭᱟᱹ ᱨᱮᱱᱟᱜ ᱢᱟᱱᱮ ᱪᱮᱫ ᱥᱮ ᱢᱟᱱᱮ ᱪᱮᱫ ᱠᱚ ᱥᱮᱸᱫᱽᱨᱟ ᱧᱟᱢᱮᱫ ᱛᱟᱵᱚᱱ, ᱩᱱᱠᱩ ᱠᱚ ᱢᱮᱱᱫᱟ ᱱᱤᱭᱟᱹ ᱫᱚ ᱚᱫᱷᱚᱨᱢᱤ ᱢᱤᱫᱴᱮᱱ ᱥᱚᱵᱫᱚ ᱠᱟᱱᱟ, ᱚᱫᱷᱚᱨᱢᱤ ᱥᱩᱪᱚᱠ ᱢᱤᱫᱴᱮᱱ ᱥᱚᱵᱫᱚ ᱠᱟᱱᱟ᱾ ᱟᱢ ᱪᱮᱫ ᱮᱢ ᱢᱮᱱᱟ? ᱥᱮ ᱩᱱᱠᱩ ᱚᱠᱟ ᱠᱚ ᱠᱟᱛᱷᱟ ᱠᱚ ᱢᱮᱱᱫᱟ, ᱚᱠᱟ ᱫᱚ ᱛᱮᱦᱮᱧ ᱩᱱᱠᱩ ᱥᱟᱱᱛᱟᱞ ᱠᱚ ᱛᱟᱦᱮᱸ ᱠᱟᱱᱟ, ᱦᱮᱸ, ᱚᱠᱟ ᱫᱚ ᱩᱱᱠᱩ ᱥᱟᱱᱛᱟᱞ ᱠᱚ ᱛᱟᱦᱮᱸ ᱠᱟᱱᱟ, ᱩᱱᱠᱩ ᱦᱚᱸ ᱥᱮ ᱚᱠᱟ ᱫᱚ ᱤᱥᱟᱹᱭ, ᱠᱷᱨᱤᱥᱴᱟᱱ ᱥᱮ ᱯᱨᱚᱴᱮᱥᱴᱟᱱ ᱡᱟᱦᱟᱸᱴᱟᱜ ᱜᱮ ᱦᱳᱠ, ᱩᱱᱠᱩ ᱫᱚ ᱢᱤᱫ ᱫᱤᱱ ᱨᱮᱫᱚ ᱵᱟᱠᱚ ᱛᱟᱦᱮᱸ ᱠᱟᱱᱟ ᱫᱚ ᱤᱥᱟᱹᱭ ᱜᱮ, ᱚᱱᱠᱟᱱ ᱠᱟᱛᱷᱟ ᱫᱚ ᱵᱟᱝ ᱠᱟᱱᱟ᱾ ᱩᱱᱠᱩ ᱫᱚ ᱵᱤᱫᱤᱱ ᱠᱚ ᱛᱟᱦᱮᱸ ᱠᱟᱱᱟ᱾ ᱟᱡ ᱵᱟᱭ ᱛᱟᱦᱮᱸ ᱠᱟᱱᱟ, ᱟᱡ ᱡᱟᱭ ᱫᱟᱫᱟᱭ ᱛᱟᱦᱮᱸ ᱠᱟᱱᱟ, ᱟᱡ ᱵᱩᱰᱟᱹᱭ ᱛᱟᱦᱮᱸ ᱠᱟᱱᱟ, ᱟᱡ ᱜᱚᱲᱚᱢ ᱦᱟᱲᱟᱢᱮ ᱛᱟᱦᱮᱸ ᱠᱟᱱᱟ, ᱠᱤᱱᱛᱩ ᱠᱚ ᱛᱟᱦᱮᱸ ᱠᱟᱱᱟ᱾ ᱩᱱ ᱡᱚᱠᱷᱟᱡ ᱨᱮ ᱵᱤᱫᱤᱱ ᱠᱟᱛᱷᱟ ᱩᱱ ᱨᱮᱭᱟᱜ ᱠᱟᱱᱟ, ᱵᱤᱫᱤᱱ ᱫᱷᱚᱨᱚᱢ ᱠᱟᱱ ᱛᱟᱵᱚᱱᱟ, ᱟᱵᱚ ᱫᱚ ᱵᱤᱫ ᱯᱩᱡᱟᱹ ᱦᱚᱲ ᱠᱟᱱᱟ ᱵᱚᱱ᱾ ᱡᱟᱦᱟᱱᱟᱜ ᱜᱮ ᱜᱚᱡᱚᱜ ᱵᱩᱨᱩ, ᱵᱟᱯᱞᱟ ᱵᱤᱦᱟᱹ ᱵᱤᱫ ᱪᱷᱟᱲᱟ ᱯᱩᱡᱟᱹ ᱵᱟᱹᱱᱩᱜ ᱛᱟᱵᱚᱱᱟ᱾ ᱵᱤᱫ ᱪᱷᱟᱲᱟ ᱯᱩᱡᱟᱹ ᱵᱟᱹᱱᱩᱜ ᱛᱟᱦᱞᱮ ᱟᱵᱚ ᱫᱚ ᱪᱮᱫ, ᱛᱟᱦᱞᱮ ᱪᱮᱫ ᱵᱚᱱ ᱯᱩᱡᱟᱹᱭᱮᱫᱟ? ᱵᱤᱫ ᱵᱚᱱ ᱯᱩᱡᱟᱹᱭᱮᱫᱟ, ᱵᱤᱫᱤᱱ ᱫᱷᱚᱨᱚᱢ, ᱵᱤᱫ᱾ ᱚᱠᱟ ᱫᱚ ᱟᱵᱚ ᱛᱤᱦᱤᱧ ᱦᱟᱺᱰᱤ ᱵᱚᱱ ᱵᱤᱫ ᱫᱟ, ᱪᱚᱰᱚᱨ ᱛᱟᱵᱚᱱ, ᱚᱱᱟ ᱪᱚᱰᱚᱨ ᱢᱟᱱᱮ ᱵᱤᱫ, ᱫᱷᱟᱹᱨᱛᱤ ᱨᱮᱵᱚᱱ ᱵᱤᱫ ᱫᱟ, ᱚᱱᱟ ᱪᱚᱰᱚᱨ ᱛᱟᱵᱚᱱ, ᱚᱱᱟ ᱦᱚᱸ ᱵᱤᱫ᱾ ᱯᱩᱡᱟᱹ ᱯᱚᱨᱵᱟᱥ ᱨᱮᱦᱚᱸ, ᱡᱟᱦᱟᱸ ᱵᱟᱦᱟ ᱥᱚᱨᱦᱟᱭ ᱨᱮᱦᱚᱸ, ᱚᱱᱟ ᱦᱚᱸ ᱫᱷᱟᱹᱨᱛᱤ ᱨᱮᱵᱚᱱ ᱵᱤᱫ ᱫᱟ᱾ ᱟᱵᱚ ᱵᱤᱫᱤᱱ ᱫᱷᱚᱨᱚᱢ ᱦᱚᱲ ᱠᱟᱱᱟ ᱵᱚᱱ, ᱵᱤᱫ ᱯᱩᱡᱟᱹ ᱦᱚᱲ ᱠᱟᱱᱟ ᱵᱚᱱ᱾ ᱟᱫᱚ ᱩᱱᱠᱩ ᱫᱚᱠᱚ ᱢᱮᱱᱟ ᱦᱟᱸᱜ, ᱢᱤᱫᱴᱟᱝ ᱚᱢᱩᱠ ᱛᱚᱢᱩᱠ, ᱚᱱᱠᱟᱱ ᱠᱟᱛᱷᱟ ᱫᱚ ᱵᱟᱝ ᱠᱟᱱᱟ᱾ ᱦᱮᱸ, ᱟᱞᱮ ᱫᱚ ᱵᱤᱫᱤᱱ ᱫᱷᱚᱨᱚᱢ ᱜᱮᱞᱮ ᱚᱞ ᱫᱟ᱾ ᱟᱪᱪᱷᱟ, ᱪᱮᱫᱟᱜ ᱵᱤᱫᱤᱱ ᱫᱷᱚᱨᱚᱢ ᱯᱮ ᱚᱞ ᱫᱟ, ᱚᱱᱟ ᱨᱮᱱᱟᱜ ᱵᱮᱠᱠᱷᱟ ᱡᱩᱫᱤ ᱛᱷᱚᱲᱟ ᱠᱟᱹᱴᱤᱡ ᱢᱟᱪᱷᱟᱛᱮᱢ ᱞᱟᱹᱭ ᱞᱮᱠᱷᱟᱡ ᱵᱷᱟᱞᱤ ᱦᱩᱭ ᱠᱚᱜᱼᱟ᱾ ᱛᱚ ᱚᱱᱟ ᱫᱚ ᱟᱭᱢᱟ ᱠᱟᱛᱷᱟ ᱠᱟᱱᱟ, ᱚᱱᱟ ᱫᱚ ᱟᱭᱢᱟ ᱠᱟᱛᱷᱟ ᱢᱮᱱᱟᱜᱼᱟ ᱚᱱᱟ ᱨᱮᱭᱟᱜ ᱫᱚ᱾ ᱱᱤᱛ ᱫᱚ ᱩᱱᱟᱹᱜ ᱰᱷᱮᱨ ᱠᱟᱛᱷᱟ ᱫᱚ ᱞᱟᱹᱭ ᱨᱮᱭᱟᱜ ᱥᱚᱢᱵᱷᱚᱵᱚᱱᱟ ᱫᱚ ᱵᱟᱝ ᱦᱩᱭᱩᱜᱼᱟ᱾ ᱪᱮᱫᱟᱜ ᱠᱤ ᱵᱤᱫᱤᱱ ᱫᱚ ᱚᱠᱟ ᱠᱷᱚᱡ ᱩᱞᱞᱮᱠᱷ ᱱᱟ, ᱚᱠᱟ ᱠᱷᱚᱡ ᱵᱮᱱᱟᱣ ᱱᱟ, ᱪᱤᱠᱟᱛᱮ ᱵᱮᱱᱟᱣ ᱱᱟ, ᱚᱱᱟ ᱠᱚ ᱡᱚᱛᱚ ᱢᱮᱱᱟᱜᱼᱟ, ᱡᱚᱛᱚ ᱠᱟᱛᱷᱟ ᱢᱮᱱᱟᱜᱼᱟ᱾ ᱪᱤᱠᱟᱛᱮ ᱵᱮᱱᱟᱣ ᱱᱟ, ᱪᱮᱫᱟᱜ ᱵᱮᱱᱟᱣ ᱱᱟ, ᱚᱠᱚᱭ ᱵᱮᱱᱟᱣ ᱠᱮᱫᱟ, ᱚᱠᱚᱭ ᱞᱟᱹᱭ ᱠᱮᱫᱟ, ᱪᱮᱫᱟᱜ ᱵᱚᱱ ᱵᱚᱸᱜᱟ ᱯᱩᱡᱟᱹᱜ ᱠᱟᱱᱟ, ᱪᱮᱫᱟᱜ ᱠᱚ ᱞᱟᱹᱭᱫᱟ ᱵᱤᱫᱤᱱ, ᱡᱚᱛᱚ ᱢᱮᱱᱟᱜᱼᱟ᱾ ᱟᱫᱚ ᱟᱭᱢᱟ ᱠᱟᱛᱷᱟ ᱠᱟᱱᱟ᱾ ᱢᱮᱱᱠᱷᱟᱱ ᱱᱚᱰᱮ ᱢᱤᱫᱴᱮᱱ ᱵᱩᱡᱷᱟᱹᱣ ᱨᱮᱱᱟᱜ ᱠᱟᱛᱷᱟ ᱠᱟᱱᱟ ᱜᱚᱢᱠᱮ, ᱚᱱᱟ ᱫᱚ ᱦᱩᱭᱩᱜ ᱠᱟᱱᱟ ᱡᱟᱦᱟᱸᱭ ᱠᱚ ᱦᱟᱸᱜ ᱥᱟᱨᱱᱟ ᱫᱷᱚᱨᱚᱢ ᱠᱚ ᱞᱟᱹᱭᱮᱫ ᱛᱟᱵᱚᱱᱟ, ᱟᱵᱚ ᱥᱟᱱᱛᱟᱲ ᱜᱮ, ᱩᱱᱠᱩ ᱦᱚᱸ ᱠᱤᱱᱛᱩ ᱥᱚᱨᱦᱟᱭ, ᱥᱟᱠᱨᱟᱛ, ᱯᱟᱹᱞ ᱯᱚᱨᱚᱵᱽ ᱥᱮ ᱟᱹᱨᱤᱪᱟᱹᱞᱤ ᱠᱚ ᱡᱚᱛᱚ ᱜᱮ ᱢᱤᱫ ᱜᱮᱠᱚ ᱯᱟᱞᱚᱱᱮᱫ ᱛᱟᱵᱚᱱᱟ᱾ ᱟᱵᱟᱨ ᱡᱟᱦᱟᱸᱭ ᱦᱟᱸᱜ ᱥᱟᱹᱨᱤ ᱫᱷᱚᱨᱚᱢ ᱠᱚ ᱞᱟᱹᱭᱮᱫ ᱛᱟᱵᱚᱱᱟ, ᱩᱱᱠᱩ ᱦᱚᱸ ᱠᱤᱱᱛᱩ ᱵᱟᱦᱟ, ᱥᱟᱠᱨᱟᱛ, ᱯᱟᱹᱞ ᱯᱚᱨᱚᱵᱽ ᱥᱮ ᱟᱵᱚᱣᱟᱜ ᱡᱮᱴᱟ ᱪᱷᱩᱛ ᱪᱷᱟᱹᱴᱭᱟᱹᱨ ᱠᱚ ᱦᱮᱱᱟᱜ ᱟᱠᱟᱫ ᱛᱟᱵᱚᱱ, ᱜᱚᱡ ᱜᱩᱨ ᱠᱚᱨᱮᱱᱟᱜ ᱡᱚᱛᱚ ᱟᱹᱨᱤᱪᱟᱹᱞᱤ ᱜᱮ ᱢᱤᱫ ᱜᱮᱠᱚ ᱠᱚᱨᱟᱣᱮᱫ ᱛᱟᱵᱚᱱᱟ᱾ ᱟᱵᱟᱨ ᱡᱟᱦᱟᱸᱭ ᱦᱟᱸᱜ ᱟᱹᱫᱤᱵᱟᱹᱥᱤ ᱫᱷᱚᱨᱚᱢ ᱠᱚ ᱞᱟᱹᱭᱮᱫ ᱛᱟᱵᱚᱱᱟ, ᱩᱱᱠᱩ ᱦᱚᱸ ᱠᱤᱱᱛᱩ ᱚᱱᱟ ᱠᱚ ᱠᱟᱞᱪᱟᱨ ᱥᱮ ᱟᱹᱨᱤᱪᱟᱹᱞᱤ ᱡᱟ ᱦᱮᱱᱟᱜ ᱛᱟᱵᱚᱱᱟ ᱟᱵᱚ ᱥᱟᱱᱛᱟᱲ ᱥᱚᱢᱟᱡᱽ ᱨᱮᱱᱟᱜ, ᱡᱚᱛᱚ ᱜᱮ ᱢᱤᱫ ᱜᱮᱠᱚ ᱯᱟᱞᱚᱱᱮᱫ ᱛᱟᱵᱚᱱᱟ᱾ ᱟᱨ ᱟᱯᱮ ᱫᱚ ᱦᱟᱸᱜ ᱱᱚᱰᱮ ᱪᱮᱫ ᱞᱮᱠᱟ ᱯᱮ ᱯᱟᱞᱚᱱᱮᱫ ᱛᱟᱵᱚᱱᱟ? ᱚᱱᱟ ᱠᱚ ᱢᱤᱫ ᱜᱮᱛᱟ ᱯᱮᱭᱟ ᱥᱮ ᱟᱵᱟᱨ ᱱᱤᱭᱟᱹ ᱱᱩᱠᱩ ᱠᱷᱚᱡ ᱦᱚᱸ ᱚᱱᱟ ᱠᱚ ᱡᱩᱫᱟᱹ ᱜᱮᱭᱟ ᱟᱨᱠᱤ? ᱦᱮᱸ, ᱦᱮᱸ, ᱦᱮᱸ᱾ ᱮᱵᱟᱨ ᱤᱱᱟᱹ ᱠᱟᱱ ᱜᱮᱭᱟ᱾ ᱴᱷᱤᱠ, ᱚᱱᱟ ᱚᱠᱟ ᱫᱚ ᱢᱟᱹᱡᱷᱤ ᱛᱷᱟᱱ ᱵᱚᱸᱜᱟ ᱯᱩᱡᱟᱹᱜ ᱠᱟᱱᱟ ᱠᱚ, ᱴᱷᱤᱠ ᱜᱮᱭᱟ, ᱟᱨ ᱚᱱᱟ ᱥᱟᱶᱛᱮ ᱚᱠᱟ ᱡᱟᱦᱮᱨ ᱛᱷᱟᱱ ᱠᱚ ᱵᱚᱸᱜᱟ ᱯᱩᱡᱟᱹᱜ ᱠᱟᱱᱟ, ᱚᱱᱟ ᱜᱮ ᱴᱷᱤᱠ ᱜᱮᱭᱟ᱾ ᱠᱤᱱᱛᱩ ᱠᱤᱪᱷᱩ ᱠᱤᱪᱷᱩ ᱫᱚ ᱵᱟᱝ ᱢᱤᱞᱟᱹᱜ ᱠᱟᱱᱟ᱾ ᱡᱮᱭᱥᱟ ᱠᱤ ᱦᱩᱭᱱᱟ ᱥᱟᱨᱱᱟ ᱢᱟᱭ, ᱥᱟᱨᱱᱟ ᱢᱟᱭ, ᱥᱟᱨᱱᱟ ᱢᱟᱭ ᱫᱚ ᱥᱟᱱᱛᱟᱲ ᱨᱮᱱ ᱛᱚ ᱵᱟᱝ ᱠᱟᱱᱟ᱾ ᱥᱟᱨᱱᱟ ᱢᱟᱭ ᱧᱩᱛᱩᱢ ᱛᱮ ᱥᱟᱨᱱᱟ ᱫᱷᱚᱨᱚᱢ ᱚᱠᱟ ᱞᱮᱠᱟ? ᱚᱱᱠᱟ ᱫᱚ ᱠᱤ ᱫᱷᱚᱨᱚᱢ ᱦᱩᱭᱩᱜᱼᱟ? ᱢᱤᱫᱴᱟᱝ ᱵᱚᱸᱜᱟ ᱧᱩᱛᱩᱢ ᱛᱮ ᱫᱷᱚᱨᱚᱢ ᱫᱚ ᱵᱟᱝ ᱦᱩᱭᱩᱜᱼᱟ᱾ ᱢᱤᱫᱴᱟᱝ ᱥᱟᱨᱱᱟ ᱢᱟᱭ ᱵᱚᱸᱜᱟ ᱠᱟᱱᱟᱭ, ᱟᱫᱚ ᱩᱱᱤ ᱵᱚᱸᱜᱟ ᱧᱩᱛᱩᱢ ᱛᱮᱫᱚ ᱪᱤᱠᱟᱛᱮ ᱫᱷᱚᱨᱚᱢ ᱠᱚ ᱦᱩᱭᱩᱜᱼᱟ? ᱚᱱᱠᱟ ᱦᱤᱥᱟᱹᱵ ᱛᱮ ᱠᱷᱟᱡ ᱫᱚ ᱚᱠᱚᱭ ᱫᱮᱵᱤ ᱯᱩᱡᱟᱹᱭᱟ, ᱫᱮᱵᱤ ᱵᱚᱸᱜᱟ, ᱫᱮᱵᱤ ᱤᱭᱟᱹ ᱫᱷᱚᱨᱚᱢ, ᱚᱠᱚᱭ ᱥᱤᱵᱮ ᱯᱩᱡᱟᱹᱭᱟ, ᱥᱤᱵ ᱫᱷᱚᱨᱚᱢ, ᱚᱠᱚᱭ ᱫᱚ ᱢᱟᱹᱡᱷᱤ ᱛᱷᱟᱱᱮ ᱯᱩᱡᱟᱹᱭᱟ, ᱢᱟᱹᱡᱷᱤ ᱫᱷᱚᱨᱚᱢ, ᱚᱱᱠᱟ ᱠᱷᱟᱡ ᱢᱟ ᱚᱱᱠᱟ ᱜᱮ ᱦᱩᱭᱩᱜ᱾ ᱫᱷᱚᱨᱚᱢ ᱨᱮᱭᱟᱜ ᱫᱚ ᱠᱟᱛᱷᱟ ᱟᱭᱢᱟ ᱠᱟᱛᱷᱟ ᱠᱟᱱᱟ᱾ ᱦᱮᱸ, ᱩᱱᱟᱹᱜ ᱰᱷᱮᱨ ᱫᱚ ᱵᱟᱹᱧ ᱢᱮᱱᱟ᱾ ᱥᱟᱹᱨᱤ ᱫᱚ ᱵᱚᱞᱮ ᱢᱤᱫᱴᱟᱝ ᱱᱚᱣᱟᱧ ᱵᱟᱰᱟᱭᱟ ᱤᱧ, ᱡᱮ ᱥᱟᱱᱛᱟᱲ ᱫᱚ ᱥᱟᱹᱨᱤ ᱥᱟᱹᱨᱤ ᱜᱮᱠᱚ ᱨᱚᱲᱟ, ᱮᱲᱮ ᱫᱚ ᱵᱟᱠᱚ ᱨᱚᱲᱟ, ᱱᱤᱭᱟᱹᱧ ᱵᱟᱰᱟᱭᱟ᱾ ᱵᱤᱫᱤᱱ ᱫᱷᱚᱨᱚᱢ ᱫᱚ ᱱᱤᱡᱮᱨ ᱫᱷᱚᱨᱚᱢ ᱠᱟᱱᱟ, ᱚᱠᱟ ᱫᱚ ᱵᱤᱫᱤᱱ ᱫᱷᱚᱨᱚᱢ ᱨᱮ ᱨᱤᱛᱤ ᱨᱮᱣᱟᱡᱽ ᱦᱮᱱᱟᱜ, ᱚᱠᱟ ᱮᱨᱚᱜ, ᱡᱟᱱᱟᱢ ᱪᱷᱟᱹᱴᱭᱟᱹᱨ, ᱚᱱᱟᱨᱮ ᱢᱮᱱᱟᱜᱼᱟ, ᱚᱱᱟᱨᱮ ᱦᱮᱱᱟᱜᱼᱟ ᱪᱷᱟᱹᱴᱭᱟᱹᱨ, ᱚᱠᱟ ᱫᱚ ᱚᱱᱟ ᱦᱮᱱᱟᱜᱼᱟ, ᱚᱱᱟ ᱥᱟᱶᱛᱮ ᱨᱮ ᱚᱠᱟ ᱫᱚ ᱮᱨᱚᱜ ᱯᱩᱡᱟᱹ ᱦᱮᱱᱟᱜᱼᱟ, ᱦᱟᱹᱨᱭᱟᱹᱲ ᱯᱩᱡᱟᱹ ᱦᱮᱱᱟᱜᱼᱟ, ᱚᱱᱟ ᱥᱟᱶᱛᱮ ᱨᱮ ᱚᱠᱟ ᱫᱚ ᱡᱟᱱᱛᱷᱟᱲ ᱯᱩᱡᱟᱹ ᱦᱮᱱᱟᱜᱼᱟ, ᱚᱱᱟ ᱥᱟᱶᱛᱮ ᱨᱮ ᱥᱚᱨᱦᱟᱭ ᱯᱩᱡᱟᱹ ᱦᱮᱱᱟᱜᱼᱟ, ᱚᱱᱟ ᱥᱟᱶᱛᱮ ᱨᱮ ᱵᱟᱦᱟ ᱯᱩᱡᱟᱹ ᱦᱮᱱᱟᱜᱼᱟ, ᱟᱭᱢᱟ ᱜᱚᱴᱮᱡ ᱦᱮᱱᱟᱜᱼᱟ᱾